ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱵᱚᱭᱦᱟ ᱵᱚᱱ ᱧᱮᱞᱮ ᱠᱟᱱᱟ, ᱥᱚᱱᱫᱤᱯ ᱴᱩᱰᱩ ᱵᱚᱭᱦᱟ, ᱡᱟᱦᱟᱸ ᱫᱚ ᱱᱤᱭᱟᱹ ᱫᱷᱟᱣ ᱢᱟᱫᱽᱫᱷᱚᱢᱤᱠ ᱵᱤᱱᱤᱰ ᱦᱩᱭᱱᱟ, ᱚᱱᱟᱨᱮ ᱯᱩᱭᱞᱩ ᱴᱷᱟᱶ, ᱡᱟᱦᱟᱸ ᱫᱚ ᱥᱟᱱᱛᱟᱲᱤ ᱢᱤᱰᱤᱭᱟᱢ ᱞᱮᱠᱟᱛᱮ ᱦᱩᱭ ᱟᱠᱟᱱᱟ, ᱚᱱᱟᱨᱮ ᱯᱩᱭᱞᱩ ᱴᱷᱟᱶ ᱨᱮ ᱢᱮᱱᱟᱜ ᱟᱠᱟᱫᱮ ᱛᱟᱵᱚᱱᱟ ᱠᱩᱱᱟᱹᱢᱤ ᱢᱟᱹᱭ᱾ ᱚᱱᱟ ᱛᱟᱭᱚᱢ ᱫᱚᱥᱟᱨ ᱴᱷᱟᱶ ᱡᱟᱦᱟᱸᱭ ᱦᱟᱢᱮᱴ ᱟᱠᱟᱫᱟᱭ, ᱡᱟᱦᱟᱸ ᱫᱚ ᱥᱚᱱᱫᱤᱯ ᱴᱩᱰᱩ ᱵᱚᱭᱦᱟᱭ ᱦᱟᱢᱮᱴ ᱟᱠᱟᱫᱟᱭ, 577 ᱧᱟᱢ ᱟᱠᱟᱫᱟᱭ, ᱡᱟᱦᱟᱸ ᱫᱚ ᱪᱟᱸᱫᱽᱲᱟ KSH ᱦᱟᱭ ᱥᱠᱩᱞ ᱠᱷᱚᱱᱟᱜ᱾ ᱮᱱᱠᱷᱟᱱ ᱛᱮᱦᱮᱧ ᱱᱩᱭ ᱤᱫᱤ ᱠᱟᱛᱮ ᱵᱚᱱ ᱵᱟᱲᱟᱭᱟᱵᱚᱱ ᱚᱠᱟ ᱞᱮᱠᱟᱱ ᱯᱚᱨᱤᱵᱟᱨ ᱠᱷᱚᱱᱟᱜ ᱵᱤᱞᱚᱢ ᱮᱫᱟᱭ, ᱚᱱᱟ ᱥᱟᱶᱛᱮ ᱩᱭᱦᱟᱹᱨ ᱪᱮᱫ ᱢᱮᱱᱟᱜ ᱟᱠᱟᱫ ᱛᱟᱭᱟ, ᱦᱟᱯᱮᱱ ᱫᱟᱨᱟᱢ ᱨᱮ ᱚᱠᱟ ᱞᱮᱠᱟᱭ ᱩᱭᱦᱟᱹᱨ ᱟᱠᱟᱫᱟᱭ, ᱱᱚᱣᱟ ᱦᱚᱸᱵᱚᱱ ᱠᱟᱛᱷᱟᱜᱼᱟ᱾ ᱟᱨ ᱥᱚᱱᱫᱤᱯ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ, ᱡᱚᱦᱟᱨ᱾ SNB ᱯᱟᱦᱴᱟ ᱠᱷᱚᱱ ᱡᱟᱦᱟᱸ ᱛᱤᱱᱟᱹᱜ, ᱤᱧ ᱥᱟᱨᱦᱟᱣ ᱤᱧ ᱪᱟᱞ ᱟᱯᱮ ᱠᱟᱱᱟ᱾ ᱮᱠᱟᱞ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱞᱮᱢ, ᱚᱱᱟ ᱛᱟᱭᱚᱢ ᱞᱟᱦᱟ ᱥᱮᱱ ᱠᱟᱛᱷᱟ ᱤᱫᱤᱭᱟ᱾ ᱩᱯᱨᱩᱢ ᱫᱚ, ᱤᱧᱟᱹᱜ ᱧᱩᱛᱩᱢ ᱫᱚ ᱠᱟᱱᱟ ᱥᱚᱱᱫᱤᱯ ᱴᱩᱰᱩ, ᱟᱛᱳ ᱫᱚ ᱦᱩᱭᱩᱜ ᱠᱟᱱᱟ ᱟᱫᱩᱲᱤ, ᱯᱳᱥᱴ ᱜᱚᱜᱽᱲᱟ, ᱛᱷᱟᱱᱟ ᱥᱟᱞᱛᱳᱲᱟ, ᱡᱮᱞᱟ ᱵᱟᱸᱠᱩᱲᱟ᱾ ᱟᱨ ᱱᱚᱰᱮ ᱱᱤᱛᱚᱜ ᱫᱚ ᱤᱧ ᱫᱚ 2026 ᱢᱟᱫᱽᱫᱷᱚᱢᱤᱠ ᱥᱮᱠᱮᱱᱰ, ᱳᱭᱮᱥᱴ ᱵᱮᱝᱜᱚᱞ ᱨᱮᱝᱠ ᱥᱮᱠᱮᱱᱰ ᱨᱮ ᱥᱟᱱᱛᱟᱞᱤ ᱢᱤᱰᱤᱭᱟᱢ ᱛᱮ᱾ ᱟᱨ ᱥᱠᱩᱞ ᱫᱚ ᱦᱩᱭᱩᱜ ᱠᱟᱱᱟ ᱪᱟᱸᱫᱽᱲᱟ KHH ᱦᱟᱭ ᱥᱠᱩᱞ, ᱪᱟᱸᱫᱽᱲᱟ ᱠᱚᱞᱭᱟᱱ ᱥᱚᱝᱜᱷᱚ ᱦᱚᱨᱤᱡᱚᱱ ᱦᱟᱭ ᱥᱠᱩᱞ ᱢᱮᱱᱟᱜᱼᱟ, ᱥᱚᱨᱴ ᱛᱮᱫᱚ KHH ᱦᱟᱭ ᱥᱠᱩᱞ ᱢᱮᱛᱟᱜᱼᱟ, ᱟᱫᱚ ᱞᱚᱝ ᱛᱮᱫᱚ ᱠᱚᱞᱭᱟᱱ ᱥᱚᱝᱜᱷᱚ ᱦᱚᱨᱤᱡᱚᱱ ᱦᱟᱭ ᱥᱠᱩᱞ᱾ ᱮᱠᱟᱞ, ᱮᱱᱠᱷᱟᱱ ᱱᱚᱜᱼᱚ ᱱᱚᱣᱟ ᱡᱟᱦᱟᱸ ᱚᱞᱚᱜ ᱯᱟᱲᱦᱟᱣ ᱡᱤᱭᱚᱱ ᱚᱠᱟ ᱞᱮᱠᱟ ᱛᱟᱦᱮᱸ ᱟᱠᱟᱱ ᱛᱟᱢᱟ, ᱚᱠᱟ ᱞᱮᱠᱟ ᱟᱱᱟᱴ ᱨᱮᱱᱟᱜ ᱥᱟᱢᱟᱝ ᱫᱟᱯᱨᱟᱢ ᱟᱠᱟᱫᱟᱢ, ᱱᱟᱥᱮᱱᱟᱜ ᱮᱢ ᱞᱟᱹᱭ ᱟᱠᱚ ᱠᱷᱟᱱ ᱟᱹᱰᱤ ᱵᱮᱥ᱾ ᱦᱮᱸ, ᱚᱞᱚᱜ ᱯᱟᱲᱦᱟᱜ ᱡᱤᱭᱚᱱ ᱫᱚ ᱛᱷᱚᱲᱟ ᱴᱟᱯ ᱠᱟᱱ ᱜᱮᱭᱟ᱾ ᱢᱟᱱᱮ ᱠᱟᱹᱴᱤᱡ ᱠᱷᱚᱱ ᱜᱮ ᱤᱧ ᱫᱚ ᱟᱛᱳ ᱴᱚᱞᱟ ᱨᱮᱫᱚ ᱵᱟᱝ ᱛᱟᱦᱮᱸ ᱠᱟᱛᱮ, ᱢᱟᱱᱮ ᱟᱥᱨᱚᱢ ᱨᱮᱧ ᱛᱟᱦᱮᱸ ᱦᱮᱣᱟ ᱟᱠᱟᱱᱟ᱾ ᱟᱥᱨᱚᱢ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ, ᱚᱸᱰᱮ 1 ᱠᱷᱚᱱ 4 ᱯᱚᱨᱡᱚᱱᱛᱚ ᱚᱸᱰᱮ ᱦᱟᱨᱠᱮᱛ ᱥᱟᱥᱮᱛ ᱛᱟᱦᱮᱸ ᱠᱟᱱ ᱜᱮᱭᱟ ᱵᱷᱟᱹᱞᱤ ᱜᱮ᱾ ᱛᱟ ᱚᱸᱰᱮ ᱯᱚᱨ ᱦᱳᱥᱴᱮᱞ, ᱪᱟᱸᱫᱽᱲᱟ ᱨᱤᱧ ᱵᱷᱚᱨᱛᱤ ᱟᱠᱟᱱᱟ᱾ ᱪᱟᱸᱫᱽᱲᱟ ᱫᱚ ᱦᱩᱭᱩᱜ ᱠᱟᱱᱟ ᱠᱞᱟᱥ 5 ᱠᱷᱚᱱᱟᱜ ᱱᱤᱛᱚᱜ ᱥᱮᱠᱮᱱᱰᱟᱨᱤ ᱮᱰᱩᱠᱮᱥᱚᱱ 10 ᱯᱚᱨᱡᱚᱱᱛᱚ ᱫᱚ ᱚᱸᱰᱮ ᱜᱮ ᱟᱯᱟᱛᱚᱛᱚ ᱯᱟᱲᱦᱟᱣ᱾ ᱮᱠᱟᱞ, ᱮᱱᱛᱮ ᱠᱷᱟᱱ ᱢᱟᱱᱮ ᱦᱚᱸᱜᱼᱚᱭ ᱡᱟᱦᱟᱸ ᱞᱮᱠᱟ ᱫᱚ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱟᱹᱰᱤ ᱦᱚᱲ ᱠᱚ ᱞᱟᱹᱭᱟ ᱡᱟᱦᱟᱱᱟᱜ ᱵᱟᱭ ᱦᱩᱭ ᱫᱟᱲᱮᱭᱟᱜᱼᱟᱭ, ᱢᱟᱱᱮ ᱥᱟᱱᱛᱟᱞᱤ ᱚᱞᱪᱤᱠᱤ ᱵᱮᱠᱟᱨ ᱜᱮᱭᱟ, ᱱᱚᱝᱠᱟᱱᱟᱜ ᱠᱟᱛᱷᱟ ᱦᱚᱸᱠᱚ ᱢᱮᱱ ᱜᱮᱭᱟ᱾ ᱮᱱᱠᱷᱟᱱ ᱟᱢ ᱚᱠᱟ ᱞᱮᱠᱟᱢ ᱩᱭᱦᱟᱹᱨ ᱮᱫᱟ, ᱟᱢᱟᱜ ᱩᱭᱦᱟᱹᱨ ᱫᱷᱟᱨᱟ ᱚᱠᱟ ᱞᱮᱠᱟ? ᱵᱟᱝ, ᱥᱟᱱᱛᱟᱲᱤ ᱫᱚ ᱵᱮᱠᱟᱨ ᱫᱚ ᱵᱟᱝ ᱠᱟᱱᱟ, ᱥᱟᱱᱛᱟᱲᱤ ᱦᱚᱸ ᱵᱷᱟᱹᱞᱤ ᱜᱮᱭᱟ ᱢᱮᱱᱛᱮ, ᱡᱮ ᱱᱤᱛᱚᱜ ᱡᱟᱦᱟᱸᱭ ᱱᱤᱡᱮᱨ ᱜᱚ ᱟᱲᱟᱝ ᱛᱮ ᱯᱟᱲᱦᱟᱜᱼᱟ, ᱚᱱᱟ ᱫᱚ ᱥᱮ ᱡᱟᱦᱟᱱ ᱡᱤᱱᱤᱥ ᱵᱩᱡᱽᱛᱮ ᱥᱩᱵᱤᱫᱷᱟ, ᱡᱟᱦᱟᱱ ᱡᱤᱱᱤᱥ ᱴᱟᱴᱠᱟ ᱥᱚᱞᱦᱮ ᱛᱮᱢ ᱮᱰᱚᱯᱴ ᱫᱟᱲᱮᱭᱟᱜᱼᱟ, ᱦᱟᱛᱟᱣ ᱫᱟᱲᱮᱭᱟᱜᱼᱟ, ᱥᱮᱢ ᱵᱩᱡᱽ ᱫᱟᱲᱮᱭᱟᱜᱼᱟ᱾ ᱡᱟᱦᱟᱸᱭ ᱢᱤᱫᱴᱟᱝ ᱦᱚᱲ ᱡᱩᱫᱤ ᱡᱟᱦᱟᱸ ᱱᱤᱡᱮᱨ ᱯᱟᱹᱨᱥᱤ ᱛᱮ ᱢᱮᱛᱟᱢᱟ, ᱚᱱᱟ ᱛᱤᱱᱟᱹᱜ ᱥᱯᱤᱰ ᱮᱢ ᱵᱩᱡᱽ ᱫᱟᱲᱮᱭᱟᱜᱼᱟ, ᱥᱮ ᱮᱴᱟᱜ ᱞᱮᱝᱜᱩᱭᱮᱡᱽ ᱛᱮ ᱡᱟᱦᱟᱸ ᱚᱱᱟ ᱡᱤᱱᱤᱥ ᱮᱢ ᱢᱮᱛᱟᱢ, ᱚᱱᱟ ᱡᱚᱞᱫᱤ ᱵᱟᱢ ᱵᱩᱡᱽ ᱫᱟᱲᱮᱭᱟᱜᱼᱟ, ᱛᱷᱚᱲᱟ ᱴᱟᱭᱤᱢ ᱞᱟᱜᱟᱜ ᱛᱟᱢᱟ᱾ ᱠᱤᱱᱛᱩ ᱱᱤᱡᱮᱨᱟᱜ ᱯᱟᱹᱨᱥᱤ ᱛᱮ ᱡᱚᱠᱷᱚᱱ ᱯᱟᱲᱦᱟᱣ ᱠᱟᱛᱮ ᱡᱮ ᱚᱱᱟ ᱴᱟᱴᱠᱟ ᱥᱚᱞᱦᱮ ᱛᱮ ᱵᱩᱡᱩᱜᱼᱟ, ᱥᱚᱞᱦᱮ ᱵᱩᱡᱽ ᱛᱮ ᱪᱮᱫ ᱚᱱᱟ ᱡᱤᱱᱤᱥ ᱴᱟᱴᱠᱟᱢ ᱦᱟᱛᱟᱣ ᱫᱟᱲᱮᱭᱟᱜᱼᱟ, ᱴᱟᱴᱠᱟᱢ ᱦᱟᱛᱟᱣ ᱫᱟᱲᱮᱭᱟᱜ ᱠᱷᱟᱡ ᱜᱮ ᱡᱮ ᱚᱱᱟ ᱴᱟᱴᱠᱟ ᱟᱢᱟᱜ ᱵᱨᱮᱱ ᱨᱮ ᱪᱟᱞᱟᱜ ᱛᱟᱢᱟ, ᱠᱷᱟᱱ ᱜᱮ ᱚᱱᱟ ᱵᱩᱡᱽ ᱛᱮ ᱥᱩᱵᱤᱫᱷᱟᱜ ᱛᱟᱢᱟ᱾ ᱛᱟᱦᱞᱮ ᱮᱴᱟᱜ ᱠᱷᱮᱛᱨᱮ ᱚᱥᱩᱵᱤᱫᱷᱟ ᱩᱱᱟᱹᱜ ᱵᱟᱝ ᱦᱩᱭᱩᱜ ᱛᱟᱢᱟ᱾ ᱮᱴᱟᱜ ᱯᱟᱹᱨᱥᱤ ᱦᱚᱸ ᱴᱷᱤᱠ ᱫᱚ ᱴᱷᱤᱠ ᱜᱮᱭᱟ, ᱠᱤᱱᱛᱩ ᱱᱤᱡᱮᱨ ᱯᱟᱹᱨᱥᱤ ᱨᱮᱱᱟᱜ ᱡᱟᱦᱟᱸ ᱜᱚᱨᱵᱚ ᱥᱮ ᱚᱱᱟ ᱫᱚ ᱮᱴᱟᱜ ᱜᱮ᱾ ᱮᱠᱟᱞ᱾ ᱮᱱᱛᱮ ᱠᱷᱟᱱ ᱢᱟᱱᱮ ᱪᱮᱫ, ᱚᱠᱟ ᱞᱮᱠᱟᱱ ᱯᱚᱨᱤᱵᱟᱨ ᱠᱷᱚᱱᱟᱜ, ᱢᱟᱱᱮ ᱟᱢᱟᱜ ᱯᱷᱮᱢᱮᱞᱤ ᱯᱚᱨᱤᱵᱟᱨ ᱚᱠᱟ ᱞᱮᱠᱟ ᱢᱮᱱᱟᱜ ᱟᱠᱟᱫᱟ? ᱢᱟᱱᱮ ᱪᱟᱥᱵᱟᱥ, ᱪᱟᱹᱠᱨᱤ, ᱚᱲᱟᱜ ᱚᱠᱟ ᱞᱮᱠᱟ? ᱵᱟ, ᱪᱟᱹᱠᱨᱤ ᱚᱲᱟᱜ ᱫᱚ ᱩᱱᱟᱹᱜ ᱫᱚ ᱵᱟᱝ ᱠᱟᱱᱟ, ᱡᱮ ᱪᱟᱥᱵᱟᱥ ᱜᱮ᱾ ᱵᱟᱵᱟ ᱮᱢᱱᱤ ᱚᱲᱟᱜ ᱠᱚᱨᱮ ᱪᱟᱥᱵᱟᱥ, ᱵᱟᱝᱠᱷᱟᱱ ᱮᱢᱱᱤ ᱵᱟᱭᱨᱮ ᱠᱟᱹᱢᱤ ᱞᱮᱵᱟᱨ ᱠᱚ ᱪᱟᱞᱟᱜ ᱛᱮ, ᱢᱟᱱᱮ ᱩᱱᱟᱹᱜ ᱵᱷᱟᱞᱮ ᱯᱚᱨᱤᱵᱟᱨ ᱫᱚ ᱵᱟᱝ, ᱱᱚᱨᱢᱟᱞ ᱜᱮᱭᱟ ᱟᱛᱳ ᱚᱲᱟᱜ ᱨᱮᱜᱮ᱾ ᱵᱟᱵᱟ ᱫᱚ ᱪᱟᱹᱠᱨᱤ ᱵᱟᱹᱠᱨᱤ ᱫᱚ ᱵᱟᱹᱱᱩᱜ ᱛᱟᱞᱮᱭᱟ᱾ ᱮᱠᱟᱞ᱾ ᱮᱱᱠᱷᱟᱱ ᱢᱟᱱᱮ ᱪᱤᱠᱟᱹ ᱞᱮᱠᱟᱛᱮ ᱤᱱᱴᱟᱨᱮᱥᱴ ᱦᱮᱡ ᱮᱱᱟ ᱱᱚᱣᱟ ᱡᱟᱦᱟᱸ ᱥᱟᱱᱛᱟᱲᱤ ᱢᱤᱰᱤᱭᱟᱢ ᱛᱮᱜᱮᱢ ᱯᱟᱲᱦᱟᱜᱼᱟ? ᱱᱤᱛᱚᱜ ᱟᱵᱚ ᱳᱭᱮᱥᱴ ᱵᱮᱝᱜᱚᱞ ᱨᱮ ᱡᱟᱹᱥᱛᱤ ᱠᱷᱚᱱᱟᱜ ᱡᱟᱹᱥᱛᱤ ᱜᱤᱫᱽᱨᱟᱹ ᱜᱮ ᱵᱮᱝᱜᱚᱞᱤ ᱛᱮᱜᱮ ᱠᱚ ᱯᱟᱲᱦᱟᱜ ᱠᱟᱱᱟ ᱠᱚ, ᱚᱱᱟ ᱛᱟᱭᱚᱢ ᱤᱝᱞᱤᱥ ᱢᱤᱰᱤᱭᱟᱢ ᱠᱚ ᱦᱟᱛᱟᱣ ᱮᱫᱟ᱾ ᱮᱱᱠᱷᱟᱱ ᱟᱢᱟᱜ ᱥᱟᱱᱛᱟᱲᱤ ᱢᱤᱰᱤᱭᱟᱢ ᱛᱮ ᱪᱮᱫᱟᱜ ᱱᱚᱣᱟ ᱨᱮᱢ ᱦᱮᱡ ᱮᱱᱟ? ᱟᱥᱚᱞ ᱠᱟᱨᱚᱱ ᱫᱚ ᱦᱩᱭᱩᱜ ᱠᱟᱱᱟ ᱡᱮ ᱡᱚᱛᱚ ᱦᱚᱲ ᱠᱚ ᱢᱚᱱᱮᱭᱟ ᱡᱮ ᱵᱟᱝᱞᱟ ᱢᱤᱰᱤᱭᱟᱢ ᱥᱮ ᱤᱝᱞᱤᱥ ᱢᱤᱰᱤᱭᱟᱢ ᱛᱤᱧ ᱯᱟᱲᱦᱟᱜᱼᱟ᱾ ᱡᱮ ᱤᱧ ᱫᱚ ᱠᱟᱹᱴᱤᱡ ᱠᱷᱚᱡ ᱜᱤᱧ ᱢᱚᱱᱮᱭᱮᱫ ᱛᱟᱦᱮᱱᱟ ᱡᱮ ᱱᱤᱡᱮᱨᱟᱜ ᱟᱲᱟᱝ ᱛᱮ ᱯᱟᱲᱦᱟᱜ ᱫᱚ ᱧᱮᱞ ᱵᱷᱟᱞᱤ ᱜᱮ ᱵᱩᱡᱩᱜᱼᱟ ᱥᱮ ᱡᱟᱦᱟᱱ ᱡᱤᱱᱤᱥ ᱵᱩᱡᱽᱛᱮ ᱥᱩᱵᱤᱫᱷᱟ᱾ ᱡᱚᱛᱚ ᱦᱚᱲ ᱡᱩᱫᱤ ᱵᱟᱝᱞᱟ ᱛᱮᱢ ᱥᱮ ᱤᱝᱞᱤᱥ ᱛᱮᱢ ᱯᱟᱲᱦᱟᱜᱼᱟ, ᱛᱟᱦᱞᱮ ᱱᱤᱡᱮᱨᱟᱜ ᱯᱟᱹᱨᱥᱤ ᱚᱠᱚᱭ ᱯᱨᱚᱢᱳᱴᱟ ᱥᱮ ᱚᱱᱟ ᱚᱠᱚᱭ ᱞᱟᱦᱟ ᱩᱛᱱᱟᱹᱣ ᱤᱫᱤᱭᱟ, ᱡᱮ ᱚᱱᱟ ᱫᱤᱥ ᱦᱩᱫᱤᱥ ᱤᱧᱟᱹᱜ ᱩᱱ ᱠᱟᱹᱴᱤᱡ ᱨᱮᱜᱮ ᱢᱚᱱᱮ ᱨᱮ ᱛᱟᱦᱮᱸ ᱠᱟᱱ ᱜᱮᱭᱟ ᱡᱮ ᱯᱟᱲᱦᱟᱣ ᱦᱩᱭᱩᱜᱼᱟ, ᱡᱮ ᱥᱟᱱᱛᱟᱲᱤ ᱛᱮ ᱯᱟᱲᱦᱟᱣ ᱦᱩᱭᱩᱜᱼᱟ᱾ ᱯᱟᱲᱦᱟᱣ ᱫᱚ ᱪᱮᱫ? ᱡᱮ ᱥᱟᱱᱛᱟᱲᱤ ᱛᱮ ᱯᱟᱲᱦᱟᱣ ᱠᱟᱛᱮ ᱡᱮ ᱩᱱᱱᱚᱛᱤ ᱦᱩᱭᱩᱜᱼᱟ᱾ ᱡᱮ ᱡᱚᱛᱚ ᱦᱚᱲ ᱫᱤᱥᱚᱢ ᱨᱮ ᱡᱮᱢᱚᱱ ᱵᱟᱝᱞᱟ ᱫᱚ ᱫᱚᱢᱮ, ᱮᱠᱷᱚᱱ ᱫᱚ ᱜᱚᱴᱟ ᱳᱭᱮᱥᱴ ᱵᱮᱝᱜᱚᱞ ᱠᱚ ᱵᱟᱲᱟᱭᱟ, ᱥᱮ ᱤᱝᱞᱤᱥ ᱦᱚᱸ ᱜᱚᱴᱟ ᱣᱟᱨᱞᱰ ᱠᱚ ᱵᱟᱲᱟᱭᱟ, ᱚᱱᱠᱟᱜᱮ ᱥᱟᱱᱛᱟᱲᱤ ᱡᱮᱢᱚᱱ ᱜᱚᱴᱟ ᱫᱩᱱᱤᱭᱟᱹ ᱠᱚ ᱵᱟᱲᱟᱭ ᱫᱟᱲᱮᱭᱟᱜ᱾ ᱚᱱᱟ ᱠᱷᱟᱹᱛᱤᱨ ᱤᱧ ᱚᱱᱟᱛᱮ ᱯᱟᱲᱦᱟᱣ ᱠᱟᱛᱮ ᱫᱩᱱᱤᱭᱟᱹ ᱫᱟᱬᱟᱱ ᱥᱟᱱᱟᱧ ᱠᱟᱱᱟ᱾ ᱮᱠᱟᱞ, ᱟᱹᱰᱤ ᱵᱮᱥ ᱩᱭᱦᱟᱹᱨ ᱫᱷᱟᱨᱟ, ᱟᱹᱰᱤ ᱱᱟᱯᱟᱭ ᱩᱭᱦᱟᱹᱨ ᱫᱷᱟᱨᱟ᱾ ᱮᱱᱛᱮ ᱠᱷᱟᱱ ᱦᱟᱯᱮᱱ ᱫᱟᱨᱟᱢ ᱨᱮ, ᱯᱷᱤᱭᱩᱪᱟᱨ ᱨᱮ ᱪᱮᱫ ᱦᱩᱭᱩᱜ ᱞᱟᱹᱜᱤᱫ ᱩᱭᱦᱟᱹᱨ ᱢᱮᱱᱟᱜ ᱟᱠᱟᱫᱟ? ᱪᱮᱫ ᱞᱮᱠᱟᱱᱟᱜ ᱠᱩᱠᱢᱩ ᱠᱚᱢ ᱥᱟᱵ ᱨᱟᱠᱟᱵ ᱟᱠᱟᱫᱟ, ᱥᱟᱵ ᱟᱹᱜᱩ ᱟᱠᱟᱫᱟ? ᱦᱟᱯᱮᱱ ᱫᱟᱨᱟᱢ ᱱᱤᱛᱚᱜ ᱫᱚ ᱟᱯᱟᱛᱚᱛᱚ 11 12 ᱫᱚ ᱥᱟᱭᱮᱱᱥ ᱛᱮ, ᱟᱨ ᱦᱟᱯᱮᱱ ᱫᱟᱨᱟᱢ ᱫᱚ ᱴᱤᱪᱟᱨ ᱵᱚᱞᱛᱮ ᱪᱮᱫ, ᱱᱤᱛᱚᱜ ᱡᱮ ᱟᱞᱮ ᱠᱚᱫᱚ ᱥᱟᱱᱛᱟᱞᱤ ᱢᱤᱰᱤᱭᱟᱢ ᱨᱮ ᱩᱱᱟᱹᱜ ᱴᱤᱪᱟᱨᱥ ᱢᱚᱡᱽ ᱛᱮ ᱵᱟᱞᱮ ᱧᱟᱢ ᱠᱟᱜ ᱠᱚᱣᱟ, ᱠᱤᱱᱛᱩ ᱦᱟᱯᱮᱱ ᱫᱤᱱ ᱨᱮ ᱡᱟᱦᱟᱸᱭ ᱯᱚᱯᱚᱝᱲᱟ ᱠᱚ ᱦᱤᱡᱩᱜ ᱠᱟᱱᱟ, ᱩᱱᱠᱩᱣᱟᱜ ᱡᱟᱛᱮ ᱚᱥᱩᱵᱤᱫᱷᱟ ᱟᱞᱚ ᱦᱩᱭᱩᱜ ᱛᱟᱠᱚ ᱢᱟ, ᱚᱱᱟ ᱠᱷᱟᱹᱛᱤᱨ ᱴᱤᱪᱟᱨᱥ ᱫᱚ᱾ ᱮᱠᱟᱞ, ᱮᱱᱠᱷᱟᱱ ᱦᱟᱯᱮᱱ ᱫᱟᱨᱟᱢ ᱨᱮ ᱴᱤᱪᱟᱨ ᱜᱮ ᱦᱩᱭᱩᱜ ᱞᱟᱹᱠᱛᱤ ᱪᱮᱫᱟᱜ? ᱢᱟᱱᱮ ᱟᱫᱟᱨᱥ ᱛᱚ ᱟᱨᱦᱚᱸ ᱯᱷᱤᱞᱰ ᱢᱮᱱᱟᱜ ᱟᱠᱟᱫᱟ, ᱰᱚᱠᱴᱚᱨᱤ, ᱤᱧᱡᱤᱱᱤᱭᱟᱨᱤᱝ, ᱟᱫᱟᱨᱥ ᱯᱷᱤᱞᱰ, ᱢᱮᱱᱠᱷᱟᱱ ᱴᱤᱪᱟᱨ ᱜᱮ ᱟᱢ ᱪᱮᱫᱟᱜ ᱮᱢ ᱦᱩᱭᱩᱜ ᱞᱟᱹᱜᱤᱫᱚᱜ ᱠᱟᱱᱟ? ᱴᱤᱪᱟᱨᱥ ᱦᱩᱭᱱᱟ ᱠᱟᱨᱚᱱ ᱫᱚ ᱦᱩᱭᱩᱜ ᱠᱟᱱᱟ ᱡᱮ ᱱᱤᱛᱚᱜ ᱡᱚᱛᱚ ᱦᱚᱲ ᱡᱩᱫᱤ ᱴᱤᱪᱟᱨᱥ, ᱢᱟᱱᱮ ᱡᱚᱛᱚ ᱦᱚᱲ ᱠᱚ ᱢᱮᱱᱟ, ᱡᱟᱦᱟᱸᱭ ᱠᱚ ᱥᱟᱭᱮᱱᱥ ᱠᱚᱛᱮ ᱠᱚ ᱯᱟᱲᱦᱟᱜ ᱠᱟᱱᱟ, ᱩᱱᱠᱩ ᱠᱚ ᱢᱮᱱᱫᱟ ᱡᱮ ᱤᱧ ᱰᱟᱠᱛᱟᱨᱚᱜ ᱟᱹᱧ, ᱤᱧᱡᱤᱱᱤᱭᱟᱨᱤᱝ᱾ ᱦᱮᱸ, ᱚᱱᱟ ᱦᱚᱸ ᱴᱷᱤᱠ ᱜᱮᱭᱟ᱾ ᱟᱫᱚ ᱥᱟᱱᱛᱟᱞᱤ, ᱢᱟᱱᱮ ᱴᱤᱪᱟᱨᱥ ᱨᱮᱱᱟᱜ ᱫᱚ ᱤᱧᱟᱹᱜ ᱫᱚ ᱚᱱᱟ ᱠᱷᱟᱹᱛᱤᱨ ᱜᱮ ᱡᱮ ᱱᱤᱛᱚᱜ ᱥᱟᱱᱛᱟᱲ ᱥᱟᱶᱛᱟ ᱨᱮ ᱴᱤᱪᱟᱨᱥ, ᱢᱟᱱᱮ ᱥᱮᱪᱮᱫ ᱨᱮᱱᱟᱜ ᱚᱵᱷᱟᱵᱽ, ᱥᱮᱪᱮᱫ ᱨᱮᱱᱟᱜ ᱚᱵᱷᱟᱵᱽ ᱫᱚ ᱠᱟᱨᱚᱱ ᱫᱚ ᱦᱩᱭᱩᱜ ᱠᱟᱱᱟ ᱜᱚᱢᱠᱮ ᱛᱟᱠᱚ ᱵᱟᱹᱱᱩᱜ ᱠᱚᱣᱟ, ᱴᱷᱤᱠ ᱢᱚᱛᱚ ᱴᱤᱪᱟᱨᱥ ᱵᱟᱹᱱᱩᱜ ᱠᱚᱣᱟ᱾ ᱚᱱᱟ ᱠᱷᱟᱹᱛᱤᱨ ᱚᱵᱷᱟᱵᱽ, ᱡᱮ ᱛᱟᱭᱚᱢ ᱫᱟᱨᱟᱢ ᱡᱟᱛᱮ ᱚᱱᱟ ᱠᱚ ᱚᱥᱩᱵᱤᱫᱷᱟ ᱟᱞᱚ ᱦᱩᱭᱩᱜ ᱛᱟᱠᱚ ᱢᱟ, ᱚᱱᱟ ᱠᱷᱟᱹᱛᱤᱨ ᱤᱧ ᱫᱚ ᱴᱤᱪᱟᱨᱥ ᱫᱚ᱾ ᱮᱠᱟᱞ, ᱡᱚᱠᱷᱚᱱ ᱴᱤᱪᱟᱨᱥ ᱨᱮᱱᱟᱜ ᱠᱟᱛᱷᱟᱢ ᱟᱹᱜᱩ ᱠᱮᱫᱟ, ᱱᱟᱥᱮ ᱱᱚᱣᱟ ᱦᱚᱸ ᱵᱟᱲᱟᱭ ᱥᱟᱱᱟ ᱜᱚᱫᱚᱜᱼᱟ, ᱡᱟᱦᱟᱸ ᱞᱮᱠᱟ ᱪᱟᱸᱫᱽᱲᱟ KSH ᱦᱟᱭ ᱥᱠᱩᱞ ᱨᱮᱱᱟᱜ ᱯᱚᱨᱤᱥᱛᱷᱤᱛᱤ ᱚᱠᱟ ᱞᱮᱠᱟᱱᱟ? ᱢᱟᱱᱮ ᱚᱸᱰᱮᱱᱟᱜ ᱴᱤᱪᱟᱨᱥ ᱠᱚ ᱚᱠᱟ ᱞᱮᱠᱟ ᱢᱮᱱᱟᱜ ᱠᱚᱣᱟ, ᱥᱠᱩᱞ ᱨᱮᱱᱟᱜ ᱯᱚᱨᱤᱠᱟᱴᱷᱟᱢᱳ ᱚᱠᱟ ᱞᱮᱠᱟ ᱢᱮᱱᱟᱜ ᱟᱠᱟᱫᱟ? ᱴᱤᱪᱟᱨᱥ ᱠᱚᱫᱚ ᱟᱯᱟᱛᱚᱛᱚ ᱚᱱᱠᱟ ᱢᱮᱱᱟᱜ ᱫᱚ ᱢᱮᱱᱟᱜ ᱠᱚᱜᱮᱭᱟ, ᱠᱤᱱᱛᱩ ᱚᱱᱠᱟ ᱥᱟᱵᱡᱮᱠᱴ ᱯᱨᱚᱛᱤ ᱢᱟᱥᱴᱟᱨ ᱵᱟᱹᱱᱩᱜ ᱠᱚᱣᱟ, ᱡᱮ ᱱᱚᱣᱟ ᱥᱯᱮᱥᱟᱞ, ᱢᱟᱱᱮ ᱥᱯᱮᱥᱟᱞ ᱞᱮᱠᱟ ᱛᱮᱫᱚ ᱵᱟᱹᱱᱩᱜ ᱠᱚᱣᱟ ᱴᱤᱪᱟᱨᱥ ᱫᱚ᱾ ᱩᱱᱠᱩ ᱜᱮ ᱦᱟᱨᱠᱮᱛ ᱥᱟᱥᱮᱛ ᱠᱟᱛᱮ ᱟᱞᱮ ᱠᱚ ᱯᱟᱲᱦᱟᱣ ᱞᱮ ᱛᱟᱦᱮᱱᱟ, ᱡᱮ ᱥᱯᱮᱥᱟᱞ, ᱢᱟᱱᱮ ᱤᱝᱞᱤᱥ ᱫᱚ ᱤᱝᱞᱤᱥ, ᱥᱟᱱᱛᱟᱲᱤ ᱫᱚ ᱥᱟᱱᱛᱟᱲᱤ, ᱢᱮᱛᱷ ᱫᱚ ᱢᱮᱛᱷ, ᱚᱱᱠᱟ ᱞᱮᱠᱟ ᱫᱚ ᱵᱟᱹᱱᱩᱜ ᱠᱚᱣᱟ᱾ ᱩᱱᱠᱩ ᱴᱤᱪᱟᱨ ᱜᱮ ᱚᱞᱴᱟᱨᱱᱮᱴ ᱠᱟᱛᱮ ᱠᱚ ᱯᱟᱲᱦᱟᱣ ᱞᱮ ᱛᱟᱦᱮᱱᱟ, ᱢᱤᱫᱴᱟᱝ ᱥᱟᱵᱡᱮᱠᱴ ᱠᱚᱨᱮᱱ ᱴᱤᱪᱟᱨ᱾ ᱴᱷᱤᱠ, ᱵᱩᱡᱷᱟᱹᱣ ᱮᱱᱟ᱾ ᱮᱱᱠᱷᱟᱱ ᱱᱚᱜᱼᱚᱭ ᱟᱢ ᱱᱤᱛᱚᱜ ᱫᱚᱥᱟᱨ ᱨᱮᱝᱠ ᱨᱮ ᱢᱮᱱᱟᱜ ᱟᱠᱟᱢᱟ, ᱮᱱᱠᱷᱟᱱ ᱱᱚᱣᱟ ᱨᱮᱱᱟᱜ ᱡᱟᱹᱥᱛᱤ ᱜᱚᱲᱚ ᱚᱠᱚᱭ ᱴᱷᱮᱱ ᱠᱷᱚᱱᱟᱜ ᱮᱢ ᱧᱟᱢ ᱟᱠᱟᱫᱟ ᱛᱮ ᱱᱚᱣᱟ ᱴᱷᱟᱶ ᱨᱮᱢ ᱥᱮᱴᱮᱨᱮᱱᱟ? ᱱᱚᱣᱟ ᱨᱮᱱᱟᱜ ᱜᱚᱲᱚ ᱫᱚ ᱜᱚᱢᱠᱮ ᱛᱟᱠᱚ ᱴᱷᱮᱡ ᱠᱷᱚᱱᱟᱜ, ᱜᱟᱛᱮ ᱠᱷᱚᱱᱟᱜ, ᱚᱲᱟᱜ ᱦᱚᱲ ᱴᱷᱮᱡ ᱠᱷᱚᱱᱟᱜ ᱦᱚᱸ ᱟᱹᱰᱤ ᱵᱟᱹᱲᱛᱤ ᱜᱮ᱾ ᱜᱚᱢᱠᱮ ᱛᱟᱠᱚ ᱴᱷᱮᱡ ᱠᱷᱚᱱ ᱵᱮᱥ ᱡᱟᱹᱥᱛᱤ ᱠᱟᱭᱛᱮ ᱵᱟᱹᱲᱛᱤ, ᱩᱱᱠᱩ ᱜᱮ ᱥᱟᱯᱳᱨᱴ, ᱦᱟᱱᱠᱟ ᱱᱚᱝᱠᱟ ᱞᱮᱠᱟᱛᱮ ᱠᱚᱨᱟᱣ ᱞᱮᱠᱷᱟᱡ ᱱᱟᱢᱵᱟᱨ ᱨᱟᱠᱟᱵᱼᱟ ᱥᱮ ᱱᱚᱝᱠᱟ ᱠᱚᱨᱟᱣ ᱦᱩᱭᱩᱜᱼᱟ, ᱩᱱᱠᱩ ᱠᱚᱣᱟᱜ ᱠᱟᱛᱷᱟ ᱠᱚ ᱟᱸᱡᱚᱢ ᱦᱩᱭᱩᱜ ᱠᱟᱱ ᱛᱟᱦᱮᱱᱟ᱾ ᱚᱱᱟ ᱠᱷᱟᱹᱛᱤᱨ ᱩᱱᱠᱩ ᱜᱮ ᱵᱟᱹᱲᱛᱤ ᱥᱟᱨᱦᱟᱣ, ᱜᱚᱢᱠᱮ ᱛᱟᱠᱚ ᱜᱮ᱾ ᱮᱠᱟᱞ᱾ ᱚᱱᱟ ᱥᱟᱶ ᱥᱟᱶᱛᱮ ᱡᱟᱦᱟᱸ ᱞᱮᱠᱟᱧ ᱞᱟᱹᱭᱟ, ᱦᱤᱡᱩᱜ ᱠᱟᱱ ᱡᱟᱦᱟᱸᱭ ᱡᱮᱱᱟᱨᱮᱥᱚᱱ ᱢᱮᱱᱟᱜ ᱟᱠᱟᱫ ᱠᱚᱣᱟ, ᱪᱤᱠᱤ ᱛᱮᱠᱚ ᱯᱟᱲᱦᱟᱜ ᱠᱟᱱᱟ ᱥᱮ ᱩᱭᱦᱟᱹᱨ ᱮᱫᱟ ᱠᱚ ᱪᱤᱠᱤ ᱛᱮ ᱯᱟᱲᱦᱟᱜ ᱞᱟᱹᱜᱤᱫ, ᱩᱱᱠᱩ ᱛᱩᱞᱩᱡ ᱟᱢᱟᱜ ᱢᱮᱥᱮᱡᱽ ᱪᱮᱫ ᱛᱟᱦᱮᱱᱟ? ᱪᱮᱫ ᱮᱢ ᱞᱟᱹᱭ ᱟᱠᱚᱣᱟ? ᱤᱧᱟᱹᱜ ᱢᱮᱥᱮᱡᱽ ᱫᱚ ᱦᱩᱭᱩᱜ ᱠᱟᱱᱟ ᱡᱮ ᱡᱟᱦᱟᱱ ᱡᱤᱱᱤᱥ ᱪᱮᱛᱟᱱ, ᱚᱱᱟ ᱪᱮᱛᱟᱱ ᱛᱟᱸᱜᱤ ᱫᱟᱨᱟᱢ ᱥᱮ, ᱢᱟᱱᱮ ᱠᱚᱱᱴᱤᱱᱤᱭᱩ ᱤᱫᱤ ᱦᱩᱭᱩᱜᱼᱟ᱾ ᱡᱮ ᱯᱟᱲᱦᱟᱣ ᱫᱚ ᱢᱟᱱᱮ ᱟᱢ ᱛᱤᱦᱤᱧ ᱯᱟᱲᱦᱟᱣᱟ, ᱜᱟᱯᱟ ᱵᱟᱹᱧ ᱯᱟᱲᱦᱟᱣᱟ, ᱚᱱᱠᱟ ᱫᱚ ᱵᱟᱝ᱾ ᱡᱮ ᱡᱟᱦᱟᱸ ᱡᱩᱫᱤ ᱢᱚᱱᱮᱢ ᱨᱤᱦᱤᱴ ᱠᱟᱫᱟᱢ ᱡᱮ ᱱᱚᱣᱟ ᱛᱮᱜᱮᱧ ᱯᱟᱲᱦᱟᱜᱼᱟ, ᱛᱟᱦᱞᱮ ᱢᱚᱱᱮ ᱨᱤᱦᱤᱴ ᱟᱥᱚᱞ ᱵᱮᱯᱟᱨ ᱠᱟᱱᱟ᱾ ᱚᱱᱟ ᱨᱤᱦᱤᱴ ᱠᱟᱛᱮ ᱚᱱᱟ ᱛᱮ ᱛᱟᱲᱟᱢ ᱦᱩᱭᱩᱜ ᱠᱟᱱᱟ ᱟᱥᱚᱞ ᱧᱩᱛᱩᱢ ᱤᱭᱟᱹ ᱫᱚ, ᱰᱟᱦᱟᱨ ᱫᱚ᱾ ᱚᱱᱟ ᱥᱮᱢ ᱥᱟᱵ ᱢᱮ ᱯᱳᱭᱞᱳ ᱫᱚ, ᱥᱟᱵ ᱠᱟᱛᱮ ᱞᱟᱜᱟᱛᱟᱨ ᱚᱱᱟ ᱠᱚᱱᱴᱤᱱᱤᱭᱩ ᱤᱫᱤ ᱦᱩᱭᱩᱜ ᱛᱟᱢᱟ, ᱡᱮ ᱠᱚᱱᱴᱤᱱᱤᱭᱩ ᱛᱤᱦᱤᱧ ᱫᱚ ᱵᱟᱝ ᱜᱟᱯᱟᱧ ᱯᱟᱲᱦᱟᱣᱟ, ᱥᱮ ᱚᱱᱠᱟ ᱯᱳᱥᱴᱯᱳᱱ, ᱢᱟᱱᱮ ᱡᱩᱫᱤᱢ ᱯᱳᱥᱴᱯᱳᱱ ᱞᱮᱠᱷᱟᱱ ᱫᱚ ᱵᱟᱝ, ᱢᱟᱱᱮ ᱞᱟᱜᱟᱛᱟᱨ ᱠᱚᱱᱴᱤᱱᱤᱭᱩ ᱫᱚᱦᱚ ᱤᱫᱤ ᱦᱩᱭᱩᱜ ᱛᱟᱢᱟ᱾ ᱡᱟᱦᱟᱸ ᱛᱮᱜᱮᱢ ᱯᱟᱲᱦᱟᱜ, ᱥᱮ ᱥᱟᱱᱛᱟᱞᱤ ᱛᱮᱜᱮ ᱯᱟᱲᱦᱟᱜ ᱛᱟᱢᱟ, ᱤᱝᱞᱤᱥ ᱛᱮ ᱯᱟᱲᱦᱟᱜ ᱛᱟᱢᱟ, ᱵᱟᱝᱞᱟ, ᱚᱱᱠᱟ ᱫᱚ ᱵᱟᱝ ᱠᱟᱱᱟ᱾ ᱮᱴᱟᱜ ᱛᱮ ᱡᱟᱦᱟᱸ ᱛᱮᱜᱮᱢ ᱯᱟᱲᱦᱟᱜ, ᱠᱤᱱᱛᱩ ᱢᱚᱱᱮ ᱨᱤᱦᱤᱴ ᱠᱟᱛᱮ ᱯᱟᱲᱦᱟᱜ ᱦᱩᱭᱩᱜ ᱛᱟᱢᱟ, ᱚᱱᱟᱜᱮ ᱟᱥᱚᱞ ᱤᱭᱟᱹ ᱞᱚᱠᱠᱷᱚ ᱫᱚ᱾ ᱢᱮᱱᱠᱷᱟᱱ ᱯᱟᱲᱦᱟᱜ ᱨᱮᱱᱟᱜ ᱟᱢᱟᱜ ᱴᱟᱭᱤᱢ ᱴᱮᱵᱤᱞ ᱚᱠᱟ ᱞᱮᱠᱟ ᱛᱟᱦᱮᱸ ᱠᱟᱱᱟ? ᱨᱩᱴᱤᱱ ᱪᱮᱫ ᱞᱮᱠᱟ ᱛᱟᱦᱮᱸ ᱠᱟᱱᱟ, ᱰᱮᱞᱤ ᱨᱩᱴᱤᱱ? ᱨᱩᱴᱤᱱ ᱫᱚ ᱰᱮᱞᱤ ᱥᱤᱢᱯᱤᱞ, ᱥᱮᱛᱟᱜ ᱨᱮ ᱵᱷᱳᱨ ᱨᱮ ᱧᱚᱜ ᱵᱮᱨᱮᱫ ᱦᱩᱭᱩᱜ ᱠᱟᱱ ᱛᱟᱦᱮᱱᱟ᱾ ᱵᱷᱳᱨ ᱧᱚᱜ ᱵᱮᱨᱮᱫ ᱠᱟᱛᱮ ᱛᱟᱨᱯᱚᱨ ᱯᱟᱲᱦᱟᱣ 8ᱴᱟ ᱯᱚᱨᱡᱚᱱᱛᱚ, 10ᱴᱟ ᱯᱚᱨᱡᱚᱱᱛᱚ, ᱛᱟᱨᱯᱚᱨ ᱠᱞᱟᱥ ᱥᱠᱩᱞ ᱠᱚ ᱦᱩᱭᱩᱜ ᱠᱟᱱ ᱛᱟᱦᱮᱱᱟ᱾ ᱛᱟᱦᱞᱮ ᱟᱹᱭᱩᱵ ᱵᱮᱨ ᱴᱤᱭᱩᱥᱚᱱ ᱠᱚ ᱛᱟᱦᱮᱱ ᱠᱟᱱ ᱛᱟᱦᱮᱱᱟ, ᱟᱹᱭᱩᱵ ᱵᱮᱨ ᱟᱨᱚ ᱟᱹᱭᱩᱵ ᱥᱚᱢᱚᱭ ᱯᱟᱲᱦᱟᱣ ᱦᱩᱭᱩᱜ ᱠᱟᱱ ᱛᱟᱦᱮᱱᱟ 9ᱴᱟ 10ᱴᱟ ᱯᱚᱨᱡᱚᱱᱛᱚ, ᱡᱳᱨ 11ᱴᱟ 12ᱴᱟ, ᱟᱫᱚ ᱠᱳᱱᱳ ᱫᱤᱱ ᱠᱳᱱᱳ ᱫᱤᱱ 12ᱴᱟ ᱯᱚᱨᱡᱚᱱᱛᱚ ᱦᱩᱭᱩᱜ ᱠᱟᱱ ᱛᱟᱦᱮᱱᱟ᱾ ᱮᱱᱠᱷᱟᱱ ᱱᱤᱛᱚᱜ ᱡᱟᱦᱟᱸ ᱞᱮᱠᱟ ᱤᱧ ᱡᱩᱣᱟᱹᱱ ᱠᱚᱣᱟᱜ ᱤᱧ ᱧᱮᱞ ᱮᱫᱟ ᱥᱤᱪᱩᱭᱮᱥᱚᱱ, ᱡᱟᱹᱥᱛᱤ ᱰᱟᱵᱩᱝ ᱠᱚᱠᱚ ᱫᱟᱬᱟᱭᱮᱫᱟ ᱠᱚ᱾ ᱟᱵᱚᱣᱟᱜ ᱱᱚᱣᱟ ᱡᱟᱦᱟᱸ ᱠᱟᱞᱪᱟᱨ ᱱᱤᱭᱮᱢ ᱟᱢ ᱩᱭᱦᱟᱹᱨ ᱟᱠᱟᱫᱟᱢ, ᱟᱵᱚᱱᱟᱜ ᱥᱟᱶᱛᱟ ᱥᱟᱵ ᱨᱟᱠᱟᱵ ᱨᱮᱱᱟᱜ ᱮᱢ ᱩᱭᱦᱟᱹᱨ ᱟᱠᱟᱫᱟ, ᱮᱱᱠᱷᱟᱱ ᱱᱚᱣᱟ ᱠᱚ ᱥᱟᱹᱨᱤᱜᱮ ᱱᱤᱛᱚᱜ ᱨᱟᱹᱯᱩᱫ ᱯᱟᱨᱠᱚᱢ ᱞᱮᱠᱟ ᱡᱷᱤᱸᱜᱚᱞ ᱡᱷᱚᱸᱜᱚᱞ ᱜᱚᱫ ᱟᱠᱟᱱᱟ᱾ ᱟᱨ ᱡᱩᱣᱟᱹᱱ ᱠᱚᱲᱟ ᱠᱚ ᱚᱱᱟ ᱨᱮᱱᱟᱜ ᱠᱳᱱᱳ ᱫᱟᱭᱵᱷᱟᱨ ᱵᱟᱹᱪᱩᱜ ᱟᱠᱟᱫ ᱠᱚᱣᱟ᱾ ᱮᱱᱠᱷᱟᱱ ᱪᱮᱫ ᱮᱢ ᱞᱟᱹᱭᱟ ᱱᱚᱣᱟ ᱤᱫᱤ ᱠᱟᱛᱮ? ᱥᱮ ᱞᱮᱠᱟ ᱧᱮᱞᱚᱜ ᱠᱟᱱᱟ ᱡᱮ ᱡᱚᱛᱚ ᱦᱚᱲ ᱜᱮ ᱪᱷᱟᱯᱨᱤ ᱥᱮ ᱪᱷᱟᱯᱚᱞ ᱠᱚ ᱮᱱᱮᱡ ᱠᱟᱱ ᱜᱮᱭᱟ, ᱠᱤᱱᱛᱩ ᱚᱱᱟ ᱠᱚᱫᱚ ᱩᱪᱤᱛ ᱫᱚ ᱵᱟᱝ ᱠᱟᱱᱟ ᱡᱮ ᱱᱤᱡᱮᱨᱟᱜ ᱠᱟᱞᱪᱟᱨ ᱫᱚ ᱱᱤᱡᱮ ᱜᱮ ᱫᱚᱦᱚ ᱦᱩᱭᱩᱜ ᱛᱟᱢᱟ, ᱦᱚᱲ ᱫᱚ ᱵᱟᱭ ᱫᱚᱦᱚᱭ ᱛᱟᱢᱟ᱾ ᱥᱮ ᱚᱱᱟ ᱠᱚᱨᱮ ᱥᱩᱨᱩᱜ ᱦᱩᱭᱩᱜᱼᱟ, ᱥᱮ ᱚᱸᱰᱮ ᱟᱢ ᱵᱩᱡᱽ ᱦᱩᱭᱩᱜ ᱛᱟᱢᱟ ᱡᱮ ᱱᱤᱛᱚᱜ ᱫᱚ ᱡᱮᱢᱚᱱ ᱵᱮᱥᱤᱨ ᱵᱷᱟᱜᱽ ᱜᱮ ᱡᱚᱛᱚ ᱰᱤᱡᱮ ᱥᱮ ᱪᱷᱟᱯᱨᱤ ᱟᱨ ᱮᱴᱟᱜ ᱠᱚ ᱮᱱᱮᱡ ᱠᱟᱱᱟ, ᱠᱤᱱᱛᱩ ᱠᱟᱞᱪᱟᱨ, ᱱᱤᱡᱮᱨᱟᱜ ᱠᱟᱞᱪᱟᱨ ᱫᱚ ᱡᱚᱛᱚ ᱦᱚᱲ ᱵᱟᱠᱚ ᱢᱮᱫ ᱞᱩᱛᱩᱨᱟᱜ ᱠᱟᱱᱟ᱾ ᱫᱤᱥᱚᱢ ᱠᱚᱨᱮ ᱮᱠᱷᱚᱱ ᱧᱮᱞᱚᱜ ᱠᱟᱱᱟ ᱚᱱᱠᱟ ᱜᱮ, ᱠᱤᱱᱛᱩ ᱚᱱᱟ ᱫᱚ ᱩᱪᱤᱛ ᱵᱟᱝ ᱠᱟᱱᱟ ᱡᱮ ᱱᱤᱡᱮᱨᱟᱜ ᱦᱚᱲ ᱫᱚ ᱟᱢᱟᱜ ᱠᱟᱞᱪᱟᱨ ᱫᱚ ᱵᱟᱭ ᱫᱚᱦᱚᱭ ᱛᱟᱢᱟ᱾ ᱱᱤᱡᱮᱨᱟᱜ ᱠᱟᱞᱪᱟᱨ ᱱᱤᱡᱮ ᱜᱮ ᱩᱛᱱᱟᱹᱣ ᱦᱩᱭᱩᱜ ᱛᱟᱢᱟ, ᱚᱸᱰᱮ ᱥᱩᱨᱩᱜ ᱦᱩᱭᱩᱜᱼᱟ, ᱚᱸᱰᱮ ᱜᱚᱲᱚ ᱠᱚ ᱦᱩᱭᱩᱜᱼᱟ, ᱡᱟᱦᱟᱸ ᱴᱷᱮᱡ ᱵᱟᱝ ᱵᱩᱡᱩᱜᱼᱟ, ᱡᱟᱦᱟᱸᱭ ᱯᱩᱨᱩᱫᱷᱩᱞ ᱠᱚ ᱢᱮᱱᱟᱜ ᱠᱚ, ᱩᱱᱠᱩ ᱴᱷᱮᱡ ᱠᱷᱚᱱ ᱥᱮᱬᱟᱭ ᱦᱩᱭᱩᱜᱼᱟ᱾ ᱥᱮ ᱱᱚᱣᱟ ᱱᱤᱡᱮᱨᱟᱜ ᱠᱟᱞᱪᱟᱨ ᱪᱤᱠᱟᱹ ᱠᱟᱛᱮ ᱟᱢ ᱡᱤᱭᱟᱹᱲ ᱫᱚᱦᱚᱭ ᱦᱩᱭᱩᱜ ᱛᱟᱢᱟ, ᱚᱱᱟ ᱜᱮ ᱦᱩᱭᱩᱜ ᱠᱟᱱᱟ ᱟᱥᱚᱞ ᱵᱮᱯᱟᱨ ᱫᱚ᱾ ᱡᱮ ᱱᱤᱛᱚᱜ ᱮᱱᱮᱡ ᱥᱮᱨᱮᱧ ᱡᱮᱢᱚᱱ ᱠᱚᱢ ᱜᱮ ᱦᱩᱭᱩᱜ ᱠᱟᱱᱟ, ᱫᱚᱝ ᱞᱟᱜᱽᱲᱮ ᱠᱷᱚᱱ ᱫᱚ ᱵᱚᱦᱩ ᱠᱚᱢ ᱜᱮ, ᱰᱤᱡᱮ ᱜᱮ, ᱢᱟᱱᱮ ᱡᱟᱦᱟᱸ ᱫᱚᱝ ᱞᱟᱜᱽᱲᱮ ᱦᱩᱭᱩᱜ ᱥᱮ ᱮᱴᱟᱜ ᱵᱟᱦᱟ ᱥᱚᱨᱦᱟᱭ ᱠᱚᱨᱮ ᱦᱩᱭᱩᱜ, ᱡᱩᱣᱟᱹᱱ ᱠᱚ ᱱᱤᱛᱚᱜ ᱩᱱᱟᱹᱜ ᱵᱟᱹᱲᱛᱤ ᱵᱟᱠᱚ ᱥᱩᱨᱩᱜ ᱠᱟᱱᱟ᱾ ᱠᱟᱨᱚᱱ ᱩᱱᱠᱩ ᱪᱮᱫ ᱠᱚ ᱢᱚᱱᱮ ᱠᱟᱫᱟ ᱚᱱᱟ ᱫᱚ ᱵᱟᱹᱧ ᱵᱟᱲᱟᱭᱟ, ᱠᱤᱱᱛᱩ ᱤᱧᱟᱹᱜ ᱡᱟᱦᱟᱸ ᱛᱤᱱᱟᱹᱜ ᱢᱚᱱᱮ ᱦᱩᱭᱩᱜ ᱛᱤᱧᱟᱹ ᱚᱸᱰᱮ ᱫᱚ ᱥᱩᱨ ᱩᱪᱤᱛ ᱠᱟᱱᱟ᱾ ᱩᱱᱠᱩ ᱴᱷᱮᱡ ᱠᱚ ᱵᱩᱡᱽ ᱦᱩᱭᱩᱜᱼᱟ ᱡᱮ ᱱᱤᱛᱚᱜ ᱫᱚ ᱟᱞᱮ ᱡᱮᱢᱚᱱ ᱵᱟᱞᱮ ᱵᱟᱲᱟᱭᱟ ᱩᱱᱟᱹᱜ ᱫᱚ, ᱥᱮ ᱩᱱᱠᱩ ᱴᱷᱮᱡ ᱡᱩᱫᱤ ᱵᱟᱢ ᱥᱩᱨᱩᱜᱼᱟ ᱛᱟᱦᱞᱮ ᱪᱤᱠᱟᱹᱛᱮᱢ ᱵᱩᱡᱟ ᱚᱱᱟ ᱡᱤᱱᱤᱥᱴᱟ? ᱚᱸᱰᱮ ᱥᱩᱨᱩᱜ ᱦᱩᱭᱩᱜᱼᱟ, ᱩᱱᱠᱩ ᱜᱚᱲᱚ ᱟᱠᱚ ᱦᱩᱭᱩᱜᱼᱟ᱾ ᱪᱮᱫᱟᱜ ᱵᱟᱝ? ᱚᱵভিᱭᱟᱥᱞᱤ ᱞᱟᱹᱭ ᱜᱮᱭᱟ ᱠᱚ, ᱵᱟᱠᱚ ᱞᱟᱹᱭ ᱠᱤ? ᱪᱤᱠᱟᱹᱛᱮ ᱡᱤᱭᱟᱹᱲ ᱪᱤᱠᱟᱹᱛᱮ ᱛᱟᱦᱮᱱᱟ ᱵᱟᱠᱷᱟᱱ? ᱡᱩᱣᱟᱹᱱ ᱠᱚ ᱡᱮ ᱚᱸᱰᱮ ᱪᱚᱞᱚ ᱮᱠᱟᱞ ᱟᱭᱢᱟ᱾ ᱦᱮᱸ, ᱞᱟᱹᱭ ᱞᱮᱢ᱾ ᱦᱮᱸ, ᱡᱩᱣᱟᱹᱱ ᱠᱚ ᱟᱥᱚᱞ ᱢᱮᱱ ᱨᱤᱡᱚᱱ ᱫᱚ ᱦᱩᱭᱩᱜ ᱠᱟᱱᱟ, ᱡᱩᱣᱟᱹᱱ ᱠᱚ ᱚᱸᱰᱮ ᱡᱩᱫᱤ ᱵᱟᱠᱚ ᱥᱩᱨᱩᱜᱼᱟ, ᱥᱮ ᱩᱱᱠᱩ ᱪᱤᱠᱟᱹ ᱛᱮᱠᱚ ᱵᱩᱡᱟ ᱡᱤᱱᱤᱥᱴᱟ ᱫᱚ? ᱥᱩᱨᱩᱜ ᱦᱩᱭᱩᱜᱼᱟ, ᱥᱩᱨ ᱵᱟᱢ ᱥᱩᱨ ᱞᱮᱱᱠᱷᱟᱱ ᱪᱤᱠᱟᱹᱛᱮ ᱡᱤᱱᱤᱥ? ᱟᱥᱚᱞ ᱱᱤᱭᱟᱹ ᱡᱩᱜᱽ ᱫᱚ ᱦᱩᱭᱩᱜ ᱠᱟᱱᱟ, ᱥᱩᱨ ᱜᱮ ᱵᱟᱹᱲᱛᱤ ᱵᱟᱵᱚᱱ ᱥᱩᱨᱩᱜ ᱠᱟᱱᱟ, ᱚᱱᱟᱜᱮ ᱟᱥᱚᱞ ᱵᱮᱯᱟᱨ ᱫᱚ᱾ ᱵᱟᱝᱠᱷᱟᱱ ᱥᱮᱬᱟ ᱡᱤᱱᱤᱥ ᱫᱚ ᱟᱥᱚᱞ ᱵᱮᱯᱟᱨ ᱫᱚ ᱵᱟᱝ ᱠᱟᱱᱟ, ᱥᱩᱨ ᱦᱩᱭᱩᱜ ᱠᱟᱱᱟ ᱟᱥᱚᱞ ᱵᱮᱯᱟᱨ᱾ ᱟᱪᱪᱷᱟ, ᱢᱟᱱᱮ ᱛᱟᱦᱚᱞᱮ ᱢᱟᱪᱮᱫ ᱠᱚ ᱡᱟᱦᱟᱸᱭ ᱥᱮᱬᱟ ᱞᱟᱹᱜᱤᱫ ᱛᱮ ᱡᱟᱦᱟᱸᱭ ᱠᱚ ᱩᱭᱦᱟᱹᱨ ᱟᱠᱟᱫᱟ, ᱩᱱᱠᱩ ᱫᱚ ᱨᱮᱰᱤ ᱨᱮ ᱢᱮᱱᱟᱜ ᱟᱠᱟᱫ ᱠᱚᱣᱟ, ᱮᱱᱠᱷᱟᱱ ᱡᱩᱣᱟᱹᱱ ᱠᱚᱜᱮ ᱵᱟᱠᱚ ᱥᱮᱴᱮᱨᱚᱜ ᱠᱟᱱᱟ᱾ ᱦᱳᱭ, ᱱᱚᱝᱠᱟ ᱧᱮᱞᱚᱜ ᱠᱟᱱᱟ᱾ ᱦᱮᱸ᱾ ᱪᱚᱞᱚ, ᱦᱟᱯᱮᱱ ᱫᱟᱨᱟᱢ ᱨᱮ ᱟᱵᱚ ᱠᱚᱣᱟᱜ ᱛᱟᱨᱮᱱ ᱨᱮᱜᱮ ᱱᱚᱣᱟ ᱠᱚ ᱫᱟᱭᱵᱷᱟᱨ ᱫᱚ ᱦᱤᱡᱩᱜᱼᱟ, ᱮᱱᱠᱷᱟᱱ ᱚᱱᱟ ᱞᱮᱠᱟᱛᱮ ᱛᱟᱨᱮᱱ ᱵᱚᱱ ᱠᱮᱴᱮᱡ ᱢᱟ᱾ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱧᱟᱯᱟᱢᱟ ᱢᱤᱫ ᱫᱚᱥᱟᱨ ᱵᱷᱤᱰᱤᱭᱳ ᱨᱮ᱾ ᱵᱟᱹᱵᱩ, ᱟᱭᱢᱟ ᱟᱭᱢᱟ ᱥᱟᱨᱦᱟᱣ ᱱᱩᱱᱟᱹᱜ ᱵᱮᱥ ᱟᱢᱟᱜ ᱠᱟᱛᱷᱟ ᱫᱚᱦᱚ ᱞᱟᱹᱜᱤᱫ ᱥᱮ ᱱᱩᱱᱟᱹᱜ ᱵᱮᱥ ᱢᱤᱫᱴᱟᱝ ᱴᱷᱟᱶ ᱨᱮ ᱥᱮᱴᱮᱨ ᱞᱟᱹᱜᱤᱫ ᱛᱮ᱾ ᱟᱨᱦᱚᱸ ᱞᱮ ᱱᱮᱦᱚᱨᱚᱜᱼᱟ, ᱟᱨᱦᱚᱸ ᱢᱤᱫᱴᱟᱝ ᱫᱟᱢᱟᱱ ᱴᱷᱟᱶ ᱨᱮ, ᱢᱤᱫᱴᱟᱝ ᱢᱟᱨᱟᱝ ᱧᱚᱜ ᱴᱷᱟᱶ ᱨᱮᱢ ᱛᱟᱦᱮᱱ ᱢᱟ, ᱚᱱᱟ ᱞᱮ ᱱᱮᱦᱚᱨᱚᱜᱼᱟ᱾ ᱢᱟ ᱮᱱᱠᱷᱟᱱ ᱡᱚᱛᱚ ᱠᱚᱜᱮ ᱢᱩᱪᱟᱹᱫ ᱨᱮ ᱡᱚᱦᱟᱨ᱾ ᱡᱚᱦᱟᱨ᱾